ᱪᱟᱵᱟᱭᱮᱱᱟᱹᱧ ᱟᱢ ᱛᱟᱺᱜᱤ ᱨᱮ᱾ ᱤᱧ ᱢᱟ ᱫᱩᱞᱟᱹᱲᱤᱭᱟᱹ ᱟᱢ ᱛᱟᱺᱜᱤ ᱨᱮ ᱢᱤᱱᱟᱹᱧ, ᱪᱮᱫᱟᱜ ᱵᱤᱞᱚᱢ ᱠᱮᱫᱟ ᱫᱩᱞᱟᱹᱲᱤᱭᱟᱹ, ᱞᱚᱨᱟ ᱪᱟᱵᱟᱭᱮᱱᱟᱹᱧ ᱟᱢ ᱛᱟᱺᱜᱤ ᱨᱮ᱾ ᱛᱚᱵᱮ ᱠᱷᱟᱱ ᱫᱮᱞᱟ ᱵᱚᱱ ᱥᱟᱱᱟᱢ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱟᱞᱮ ᱥᱟᱱᱛᱟᱞ ᱭᱩᱵᱟ ᱢᱳᱨᱪᱟ ᱡᱚᱭᱯᱩᱨ ᱚᱡᱟᱨ ᱜᱩᱲᱤ ᱨᱮᱱ ᱠᱟᱰᱟ ᱞᱮᱠᱟᱱ ᱡᱩᱣᱟᱹᱱ ᱠᱚᱲᱟ ᱠᱚᱣᱟᱜ ᱠᱩᱨᱩᱢᱩᱴᱩ ᱛᱮ ᱟᱨ ᱢᱟᱨᱮ ᱢᱩᱰᱷᱟᱹᱨ ᱯᱩᱨᱩᱫᱷᱩᱞ ᱦᱟᱲᱟᱢ ᱠᱚᱣᱟᱜ ᱫᱚᱦᱟᱭ ᱟᱥᱤᱥ ᱛᱮ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱵᱟᱨ ᱧᱤᱫᱟᱹ ᱞᱟᱹᱜᱤᱫ ᱞᱮ ᱥᱩᱛᱩᱜ ᱥᱤᱯᱤᱧ ᱟᱹᱜᱩᱭ ᱠᱟᱱᱟ ᱮᱠᱮᱱ ᱮᱞᱵᱚᱢ ᱦᱤᱨᱳ ᱦᱤᱨᱳᱭᱤᱱ ᱠᱚ ᱟᱛᱮ ᱢᱟᱞᱫᱟ ᱡᱮᱞᱟ ᱨᱮᱱ ᱥᱩᱯᱟᱨᱦᱤᱴ ᱥᱟᱱᱛᱟᱞᱤ ᱡᱟᱛᱨᱟ ᱵᱟᱭᱟᱨ ᱱᱤᱭᱩ SNRB ᱚᱯᱮᱨᱟ᱾ ᱱᱤᱭᱩ SNRB ᱚᱯᱮᱨᱟ ᱴᱷᱟᱶ ᱫᱚ ᱦᱩᱭᱩᱜ ᱠᱟᱱᱟ ᱟᱞᱮ ᱡᱚᱭᱯᱩᱨ ᱚᱡᱟᱨᱜᱩᱲᱤ ᱵᱚᱞ ᱮᱱᱮᱡ ᱜᱚᱢᱟᱱ ᱴᱟᱺᱰᱤ ᱨᱮ᱾ ᱟᱞᱮ ᱡᱚᱭᱯᱩᱨ ᱚᱡᱟᱨᱜᱩᱲᱤ ᱵᱚᱞ ᱮᱱᱮᱡ ᱜᱚᱢᱟᱱ ᱴᱟᱺᱰᱤ ᱨᱮ, ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 6 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ ᱟᱨ 7 ᱯᱷᱮᱵᱽᱨᱩᱣᱟᱨᱤ 2021 ᱫᱤᱱ ᱨᱚᱵᱤᱵᱟᱨ ᱦᱤᱞᱳᱜ, ᱤᱝᱨᱮᱡᱤ 6 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ ᱟᱨ 7 ᱯᱷᱮᱵᱽᱨᱩᱣᱟᱨᱤ 2021 ᱫᱤᱱ ᱨᱚᱵᱤᱵᱟᱨ ᱦᱤᱞᱳᱜ᱾ ᱛᱚᱵᱮ ᱠᱷᱟᱱ ᱫᱮᱞᱟ ᱵᱚᱱ ᱥᱟᱱᱟᱢ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱱᱤᱭᱩ SNRB ᱚᱯᱮᱨᱟ ᱦᱚᱛᱮᱡ ᱛᱮ ᱮᱠᱮᱱ ᱮᱞᱵᱚᱢ ᱥᱴᱟᱨ ᱠᱚ ᱟᱛᱮ, ᱮᱞᱵᱚᱢ ᱦᱤᱨᱳ ᱦᱤᱨᱳᱭᱤᱱ ᱠᱚ ᱟᱛᱮ ᱵᱟᱨ ᱧᱤᱫᱟᱹ ᱠᱟᱢᱥᱟᱣ ᱛᱮ ᱡᱟᱛᱨᱟᱭ ᱩᱫᱩᱜ ᱫᱟᱨᱥᱟ ᱫᱟᱲᱮᱭᱟᱵᱚᱱᱟ᱾ ᱮᱞᱵᱚᱢ ᱥᱤᱝᱜᱟᱨ ᱯᱨᱚᱥᱮᱱᱡᱤᱛ ᱦᱮᱢᱵᱨᱚᱢ, ᱡᱟᱛᱨᱟ ᱦᱤᱨᱳ ᱡᱟᱛᱨᱟ ᱥᱩᱯᱟᱨᱥᱴᱟᱨ ᱞᱩᱠᱮᱥ ᱦᱟᱸᱥᱫᱟ, ᱟᱨᱦᱚᱸ ᱮᱞᱵᱚᱢ ᱥᱴᱟᱨ ᱮᱞᱵᱚᱢ ᱦᱤᱨᱳ ᱨᱟᱠᱮᱥ ᱦᱟᱸᱥᱫᱟ, ᱥᱟᱶᱛᱮ album heroine album queen Miss Manju Tudu night ᱯᱟᱦᱴᱟ ᱥᱮᱡ ᱠᱷᱚᱱᱟᱜ ᱯᱟᱹᱦᱤᱞ ᱧᱤᱫᱟᱹ ᱤᱝᱨᱮᱡᱤ 6 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ ᱵᱚᱱ ᱧᱮᱞ ᱧᱟᱢᱟ ᱢᱤᱫ ᱦᱟᱲᱟᱜ ᱠᱷᱚᱱᱟᱜ ᱦᱟᱲᱟᱜ ᱜᱮ ᱥᱩᱯᱟᱨ ᱠᱷᱚᱱ ᱥᱩᱯᱟᱨ ᱦᱤᱴ ᱥᱟᱶᱛᱟ ᱟᱹᱨᱤ ᱥᱟᱢᱟᱡᱤᱠ ᱧᱮᱞ ᱡᱚᱝ ᱞᱮᱠᱟᱱ ᱜᱟᱭᱟᱱ ᱯᱩᱛᱷᱤ᱾ ᱨᱟᱹᱥᱤ ᱟᱹᱛᱩ ᱠᱩᱞᱦᱤ ᱢᱩᱪᱟᱹᱫ ᱨᱮ ᱦᱚᱯᱚᱱ ᱢᱟᱹᱭᱟᱜ ᱟᱧᱪᱟᱨ ᱦᱤᱯᱤᱲ ᱦᱤᱯᱤᱲ, ᱨᱟᱹᱥᱤ ᱟᱹᱛᱩ ᱠᱩᱞᱦᱤ ᱢᱩᱪᱟᱹᱫ ᱨᱮ ᱦᱚᱯᱚᱱ ᱢᱟᱹᱭᱟᱜ ᱟᱧᱪᱟᱨ ᱦᱤᱯᱤᱲ ᱦᱤᱯᱤᱲ, ᱨᱟᱹᱥᱤ ᱟᱹᱛᱩ ᱠᱩᱞᱦᱤ ᱢᱩᱪᱟᱹᱫ ᱨᱮ ᱦᱚᱯᱚᱱ ᱢᱟᱹᱭᱟᱜ ᱟᱧᱪᱟᱨ ᱦᱤᱯᱤᱲ ᱦᱤᱯᱤᱲ᱾ ᱥᱟᱶᱛᱮ ᱫᱚᱥᱟᱨ ᱦᱤᱞᱳᱜ ᱫᱚᱥᱟᱨ ᱧᱤᱫᱟᱹ ᱤᱝᱨᱮᱡᱤ 7 ᱯᱷᱮᱵᱽᱨᱩᱣᱟᱨᱤ 2021 ᱫᱤᱱ ᱨᱚᱵᱤᱵᱟᱨ ᱦᱤᱞᱳᱜ ᱵᱚᱱ ᱧᱮᱞ ᱧᱟᱢᱟ ᱥᱩᱯᱟᱨ ᱠᱷᱚᱱ ᱥᱩᱯᱟᱨ ᱦᱤᱴ ᱱᱟᱦᱟᱜ ᱡᱩᱣᱟᱹᱱ ᱠᱚᱲᱟ ᱠᱩᱲᱤᱭᱟᱜ ᱜᱟᱭᱟᱱ ᱯᱩᱛᱷᱤ ᱟᱢ ᱧᱩᱛᱩᱢ ᱥᱟᱠᱚᱢ ᱥᱤᱸᱫᱩᱨ ᱟᱧᱪᱟᱨ ᱨᱮ ᱜᱷᱮᱸᱴ ᱠᱟᱛᱮ ᱫᱚᱦᱚ ᱠᱟᱢ, ᱟᱢ ᱧᱩᱛᱩᱢ ᱥᱟᱠᱚᱢ ᱥᱤᱸᱫᱩᱨ ᱟᱧᱪᱟᱨ ᱨᱮ ᱜᱷᱮᱸᱴ ᱠᱟᱛᱮ ᱫᱚᱦᱚ ᱠᱟᱢ, ᱟᱢ ᱧᱩᱛᱩᱢ ᱥᱟᱠᱚᱢ ᱥᱤᱸᱫᱩᱨ ᱟᱧᱪᱟᱨ ᱨᱮ ᱜᱷᱮᱸᱴ ᱠᱟᱛᱮ ᱫᱚᱦᱚ ᱠᱟᱢ᱾ ᱥᱟᱶᱛᱮ ᱜᱚᱴᱟ ᱧᱤᱫᱟᱹ ᱱᱟ ᱵᱟᱪᱷᱟ ᱞᱟᱡ ᱦᱚᱵᱚᱨ ᱦᱚᱵᱚᱨ ᱛᱮᱠᱤᱱ ᱞᱟᱸᱫᱟ ᱦᱚᱪᱚ ᱵᱚᱱᱟ, ᱦᱚᱵᱚᱨ ᱜᱤᱫᱽᱨᱟᱹ ᱜᱤᱰᱤ ᱜᱤᱰᱤ ᱛᱮᱠᱤᱱ ᱞᱟᱸᱫᱟ ᱦᱚᱪᱚ ᱵᱚᱱᱟ᱾ ᱠᱚᱢᱮᱰᱤ ᱠᱤᱝ, ᱠᱚᱢᱮᱰᱤ ᱦᱤᱨᱳ ᱵᱟᱹᱵᱩ ᱢᱟᱞᱤᱱ ᱥᱚᱨᱮᱱ ᱥᱟᱶᱛᱮ ᱪᱷᱮᱢᱮᱠ ᱪᱷᱤᱞᱠᱟᱹᱣ ᱴᱷᱟᱢᱟᱠ ᱴᱷᱩᱢᱩᱠ ᱠᱚᱢᱮᱰᱤ ᱦᱤᱨᱳᱭᱤᱱ ᱢᱤᱥ ᱢᱮᱨᱤ ᱢᱩᱨᱢᱩ, ᱟᱨᱦᱚᱸᱭ ᱛᱟᱦᱮᱱ ᱠᱟᱱᱟ ᱮᱞᱵᱚᱢ ᱥᱤᱝᱜᱟᱨ ᱥᱮᱨᱮᱧ ᱵᱟᱭᱟᱨ ᱵᱟᱹᱵᱩ ᱯᱨᱚᱥᱮᱱᱡᱤᱛ ᱦᱮᱢᱵᱨᱚᱢ, ᱥᱟᱶᱛᱮ ᱡᱟᱛᱨᱟ ᱦᱤᱨᱳ ᱡᱟᱛᱨᱟ ᱥᱩᱯᱟᱨᱥᱴᱟᱨ ᱵᱟᱹᱵᱩ ᱞᱩᱠᱮᱥ ᱦᱟᱸᱥᱫᱟ᱾ ᱟᱨᱦᱚᱸ ᱵᱚᱱ ᱧᱮᱞ ᱧᱟᱢᱮᱫ ᱠᱤᱱᱟᱹ ᱡᱟᱦᱟᱸᱭ ᱫᱚ ᱥᱩᱯᱟᱨ ᱠᱷᱚᱱ ᱥᱩᱯᱟᱨ ᱦᱤᱴ ᱮᱞᱵᱚᱢ ᱛᱮ ᱫᱤᱥᱚᱢ ᱫᱩᱱᱤᱭᱟᱹ ᱠᱤᱱ ᱜᱩᱰᱜᱩᱰᱟᱹᱣ ᱟᱠᱟᱫ, ᱢᱳᱵᱟᱭᱤᱞ ᱢᱟ ᱜᱚᱨᱚᱢ ᱟᱨ ᱜᱚᱨᱚᱢ ᱨᱮᱠᱤᱱ ᱫᱚᱦᱚ ᱟᱠᱟᱫ ᱥᱩᱯᱟᱨ ᱠᱷᱚᱱ ᱥᱩᱯᱟᱨ ᱦᱤᱴ ᱮᱞᱵᱚᱢ ᱦᱤᱨᱳ ᱮᱞᱵᱚᱢ ᱥᱴᱟᱨ ᱵᱟᱹᱵᱩ ᱨᱟᱠᱮᱥ ᱦᱟᱸᱥᱫᱟ ᱥᱟᱶᱛᱮ ᱮᱞᱵᱚᱢ ᱦᱤᱨᱳᱭᱤᱱ ᱮᱞᱵᱚᱢ ᱠᱩᱭᱤᱱ ᱢᱤᱥ ᱢᱚᱧᱡᱩ ᱴᱩᱰᱩ᱾ ᱢᱟᱰᱣᱟ ᱜᱚᱲᱚ ᱞᱮᱠᱟᱛᱮ ᱪᱷᱟᱢᱰᱟ ᱞᱟᱛᱟᱨ ᱵᱚᱞᱚᱜ ᱞᱟᱹᱜᱤᱫ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱚᱛ ᱨᱮ 100 ᱴᱟᱠᱟ ᱢᱮᱱᱛᱮ 100 ᱴᱟᱠᱟ, 100 ᱴᱟᱠᱟ ᱢᱮᱱᱛᱮ 100 ᱴᱟᱠᱟ ᱟᱨ ᱪᱮᱭᱟᱨ ᱨᱮ ᱢᱟᱹᱪᱤ ᱨᱮ 150 ᱴᱟᱠᱟ ᱢᱮᱱᱛᱮ 150 ᱴᱟᱠᱟ, ᱪᱮᱭᱟᱨ ᱨᱮ ᱢᱟᱹᱪᱤ ᱨᱮ 150 ᱴᱟᱠᱟ ᱢᱮᱱᱛᱮ 150 ᱴᱟᱠᱟ ᱥᱩᱢᱩᱝ᱾ ᱮᱭ ᱥᱟᱸᱜᱟᱛ, ᱢᱟᱥᱮ ᱢᱟ ᱦᱟᱱᱮ ᱫᱟᱨᱮ ᱪᱮᱛᱟᱱ ᱥᱮᱫ ᱠᱚᱭᱚᱜ ᱢᱮ᱾ ᱡᱷᱟᱢᱠᱟ ᱡᱷᱟᱹᱠᱩᱨ ᱡᱚᱭᱱᱟ ᱡᱚᱡᱚ ᱴᱟᱢᱠᱟ ᱴᱟᱠᱩᱨ ᱟᱠᱟᱭᱱᱟ ᱥᱟᱝ, ᱡᱷᱟᱢᱠᱟ ᱡᱷᱟᱹᱠᱩᱨ ᱡᱚᱭᱱᱟ ᱡᱚᱡᱚ ᱴᱟᱢᱠᱟ ᱴᱟᱠᱩᱨ ᱟᱠᱟᱭᱱᱟ ᱥᱟᱝ᱾ ᱟᱨ ᱡᱚᱭᱯᱩᱨ ᱚᱡᱟᱨᱜᱩᱲᱤ ᱵᱚᱞ ᱮᱱᱮᱡ ᱜᱚᱢᱟᱱ ᱴᱟᱺᱰᱤ ᱨᱮᱭᱟᱜ ᱡᱟᱛᱨᱟ ᱧᱮᱞ ᱪᱟᱞᱟᱜ ᱫᱚ ᱟᱞᱚᱢ ᱢᱮᱱᱟ ᱵᱟᱝ᱾ ᱫᱮᱞᱟ ᱱᱟ ᱫᱮᱞᱟ ᱫᱮᱞᱟ ᱥᱮ ᱥᱟᱸᱜᱟᱛ, ᱥᱟᱭᱟ ᱥᱟᱹᱲᱤ ᱵᱟᱸᱫᱮ ᱠᱟᱛᱮ ᱦᱚᱨᱚᱜ ᱢᱮᱥᱮ ᱪᱟᱸᱫᱤ ᱢᱟᱞᱟ, ᱥᱟᱭᱟ ᱥᱟᱹᱲᱤ ᱵᱟᱸᱫᱮ ᱠᱟᱛᱮ ᱦᱚᱨᱚᱜ ᱢᱮᱥᱮ ᱪᱟᱸᱫᱤ ᱢᱟᱞᱟ᱾ ᱟᱨᱮ ᱠᱮᱱᱮ ᱠᱚᱛᱮ ᱠᱚᱠᱮᱭᱟᱛᱮ ᱡᱚᱭᱯᱩᱨ ᱚᱡᱟᱨᱜᱩᱲᱤ ᱵᱚᱞ ᱮᱱᱮᱡ ᱜᱚᱢᱟᱱ ᱴᱟᱺᱰᱤ ᱛᱮ ᱡᱟᱛᱨᱟ ᱧᱮᱞ ᱞᱟᱝ ᱪᱟᱞᱟᱜ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 6 ᱯᱷᱮᱵᱽᱨᱩᱣᱟᱨᱤ 2021 ᱫᱤᱱ ᱥᱚᱱᱤᱵᱟᱨ ᱦᱤᱞᱳᱜ ᱟᱨ 7 ᱯᱷᱮᱵᱽᱨᱩᱣᱟᱨᱤ 2021 ᱫᱤᱱ ᱨᱚᱵᱤᱵᱟᱨ ᱦᱤᱞᱳᱜ ᱢᱟᱞᱫᱟ ᱯᱚᱥᱪᱤᱢ ᱵᱟᱝᱜᱟᱞ ᱠᱷᱚᱱ ᱰᱤᱜᱽᱞᱟᱹ ᱰᱤᱜᱽᱞᱤ ᱥᱟᱫᱚᱢ ᱞᱮᱠᱟ ᱠᱟᱢᱥᱟᱣ ᱛᱮ ᱠᱚ ᱥᱚᱦᱚᱨ ᱥᱮᱴᱮᱨᱚᱜ ᱠᱟᱱ ᱮᱠᱮᱱ ᱮᱞᱵᱚᱢ ᱦᱤᱨᱳ ᱦᱤᱨᱳᱭᱤᱱ ᱠᱚ ᱟᱨ ᱮᱞᱵᱚᱢ ᱥᱴᱟᱨ ᱠᱚ ᱪᱟᱭᱱᱤᱡᱽ ᱡᱟᱯᱟᱱᱤ ᱰᱤᱡᱤᱴᱟᱞ ᱥᱟᱭᱠᱞᱳᱨᱟᱢᱟ ᱞᱟᱭᱤᱴ ᱮᱱᱰ ᱰᱤᱡᱤᱴᱟᱞ ᱥᱟᱣᱩᱱᱰ ᱟᱛᱮ ᱰᱟᱸᱰᱟ ᱡᱚᱠᱟ ᱥᱴᱮᱡᱽ ᱪᱮᱛᱟᱱ ᱨᱮᱵᱚᱱ ᱧᱮᱞ ᱧᱟᱢ ᱠᱚᱣᱟ ᱥᱚᱨᱮᱥ ᱠᱷᱚᱱ ᱥᱚᱨᱮᱥᱤᱭᱟᱹ ᱡᱟᱛᱨᱟ ᱯᱟᱴᱷᱚᱠᱤᱭᱟᱹ᱾ ᱧᱮᱞ ᱧᱟᱢᱮ ᱠᱟᱱᱟ ᱵᱚᱱ ᱡᱟᱦᱟᱸᱭ ᱫᱚ ᱟᱠᱷᱲᱟ ᱨᱮᱭᱟᱜ ᱠᱚᱱᱟ ᱦᱚᱸ ᱠᱚᱱᱟᱭ ᱫᱩᱞ ᱫᱩᱞᱟᱹᱣᱟ, ᱟᱠᱷᱲᱟ ᱨᱮᱭᱟᱜ ᱠᱚᱱᱟ ᱦᱚᱸ ᱠᱚᱱᱟᱭ ᱜᱩᱰᱜᱩᱰᱟᱹᱣᱟ, ᱡᱟᱦᱟᱸᱭ ᱫᱚ ᱧᱮᱞ ᱛᱚᱨᱟ ᱮᱜᱮᱨ ᱥᱟᱱᱟᱣᱟ, ᱧᱟᱯᱟᱢ ᱛᱚᱨᱟ ᱜᱮᱜᱮᱨ ᱥᱟᱱᱟᱣᱟ, ᱵᱷᱤᱞᱮᱱ ᱱᱟ ᱵᱷᱤᱞᱮᱱ, ᱰᱮᱧᱡᱟᱨᱟᱥ ᱵᱷᱤᱞᱮᱱ, ᱵᱟᱝᱜᱟᱞ ᱴᱟᱭᱜᱟᱨ ᱢᱮᱱᱛᱮ ᱵᱟᱹᱵᱩ ᱥᱟᱢᱞᱟᱞ ᱦᱟᱸᱥᱫᱟ, ᱥᱟᱶᱛᱮ ᱡᱟᱛᱨᱟ ᱥᱩᱯᱟᱨᱥᱴᱟᱨ ᱞᱳᱠᱮᱥ ᱦᱟᱸᱥᱫᱟ, ᱥᱩᱱᱤᱛᱟ ᱥᱚᱨᱮᱱ, ᱥᱚᱢᱟ ᱴᱩᱰᱩ, ᱨᱚᱵᱤᱞᱟᱞ ᱢᱩᱨᱢᱩ᱾ ᱨᱮᱯᱷᱟᱭᱮᱞ ᱢᱟᱨᱰᱤ, ᱵᱟᱦᱟ ᱥᱚᱨᱮᱱ, ᱥᱤᱞᱟ ᱵᱟᱥᱠᱤ, ᱥᱩᱢᱤᱛᱨᱟ ᱴᱩᱰᱩ, ᱥᱳᱢᱱᱟᱛᱷ ᱢᱩᱨᱢᱩ, ᱨᱚᱧᱡᱤᱛ ᱢᱩᱨᱢᱩ᱾ ᱟᱨᱦᱚᱸ ᱵᱚᱱ ᱧᱮᱞ ᱧᱟᱢᱮᱭᱟ ᱥᱩᱯᱟᱨᱦᱤᱴ ᱡᱟᱛᱨᱟ ᱨᱮᱱ ᱨᱳᱢᱟᱱᱴᱤᱠ ᱦᱤᱨᱳ, ᱥᱮᱨᱮᱧ ᱵᱟᱭᱟᱨ, ᱮᱞᱵᱟᱢ ᱥᱤᱝᱜᱟᱨ ᱢᱤᱥᱴᱟᱨ ᱯᱨᱚᱥᱮᱱᱡᱤᱛ ᱦᱮᱢᱵᱨᱚᱢ᱾ ᱟᱨᱦᱚᱸᱭ ᱛᱟᱦᱮᱱ ᱠᱟᱱᱟ ᱮᱞᱵᱟᱢ ᱦᱤᱨᱳᱭᱤᱱ, ᱮᱞᱵᱟᱢ ᱠᱩᱭᱤᱱ, ᱡᱟᱦᱟᱸᱭ ᱫᱚ ᱜᱚᱴᱟ ᱫᱤᱥᱚᱢ ᱫᱩᱱᱤᱭᱟᱹᱭ ᱜᱩᱰ ᱜᱩᱰᱟᱹᱣ ᱟᱠᱟᱫ ᱟᱨᱮ ᱫᱩᱞ ᱫᱩᱞᱟᱹᱣ ᱟᱠᱟᱫ ᱥᱩᱯᱟᱨ ᱠᱷᱚᱱ ᱥᱩᱯᱟᱨᱦᱤᱴ ᱮᱞᱵᱟᱢ ᱠᱩᱭᱤᱱ ᱢᱤᱥ ᱢᱚᱧᱡᱩ ᱴᱩᱰᱩ᱾ ᱥᱟᱶᱛᱮ ᱵᱚᱱ ᱧᱮᱞ ᱧᱟᱢᱮ ᱠᱟᱱᱟ album hero, album star, album mega.